ᱥᱟᱱᱟᱢ ᱠᱚ ᱱᱚᱰᱮ ᱥᱤᱛᱩᱝ ᱠᱟᱜ ᱟᱨ ᱱᱚᱰᱮ ᱦᱩᱨᱤᱭᱮᱜᱼᱟ᱾ ᱟᱨ ᱟᱞᱮ ᱨᱮᱱ ᱜᱤᱫᱽᱨᱟᱹ ᱧᱮᱞ ᱠᱚᱣᱟ ᱯᱮ᱾ ᱛᱚ ᱪᱷᱩᱴᱟᱹᱣ ᱠᱟᱱᱟ ᱥᱟᱭᱠᱮᱞ, ᱥᱟᱭᱠᱮᱞ᱾ ᱚᱦᱚ, ᱜᱚᱬᱮᱥ ᱠᱚ ᱵᱮᱱᱟᱣ ᱠᱟᱫᱮᱭᱟ ᱩᱱᱤ᱾ ᱩᱱᱠᱩ ᱦᱚᱯᱚᱱ ᱦᱚᱯᱚᱱ ᱜᱤᱫᱽᱨᱟᱹ ᱛᱟᱞᱮ ᱠᱚ, ᱩᱱᱠᱩ ᱠᱚ ᱵᱮᱱᱟᱣ ᱠᱟᱫᱮᱭᱟ ᱜᱚᱬᱮᱥ᱾ ᱟᱹᱰᱤ ᱱᱟᱯᱟᱭ ᱜᱮ ᱧᱮᱞᱚᱜ ᱠᱟᱱᱟ᱾ ᱡᱚᱦᱟᱨ ᱜᱮ ᱥᱟᱱᱟᱢ ᱠᱚ, ᱟᱨ ᱢᱤᱫᱴᱤᱡ ᱵᱞᱚᱜ ᱨᱮ ᱥᱟᱹᱜᱩᱱ ᱫᱟᱨᱟᱢ᱾ ᱤᱧ ᱜᱮ ᱱᱟᱨᱟᱭᱚᱱ ᱵᱟᱥᱠᱮ᱾ ᱟᱨ ᱛᱮᱦᱮᱧ ᱫᱚ ᱱᱟᱦᱟᱜ ᱟᱹᱣᱨᱤᱧ ᱛᱩᱯᱩᱱᱟ, ᱛᱩᱯᱩᱱᱟᱹᱧ ᱱᱟᱦᱟᱜ, ᱡᱮ ᱠᱤ ᱱᱤᱛᱚᱜ ᱦᱩᱭᱩᱜ ᱠᱟᱱᱟ 8 ᱵᱟᱡᱮ, 10ᱴᱟ, 9 ᱵᱟᱡᱮ ᱠᱚᱛᱮᱧ ᱡᱮ ᱛᱩᱯᱩᱱᱟ ᱱᱟᱦᱟᱜ᱾ ᱟᱨ ᱛᱮᱦᱮᱧ ᱱᱟᱦᱟᱜ ᱯᱮ ᱧᱮᱞ ᱫᱟᱲᱮᱭᱟᱜᱼᱟ, ᱛᱮᱦᱮᱧ ᱡᱩᱫᱤ ᱚᱠᱟ ᱠᱚᱨᱮ ᱪᱮᱫ ᱯᱨᱳᱜᱨᱟᱢ ᱠᱚ ᱪᱟᱞᱟᱣ ᱦᱩᱭ ᱞᱮᱱᱠᱷᱟᱱ ᱪᱟᱞᱟᱣ ᱦᱩᱭᱱᱟ, ᱵᱟᱠᱷᱟᱱ ᱫᱚ ᱱᱟᱦᱟᱜ ᱧᱮᱞᱟᱯᱮ ᱛᱮᱦᱮᱧ ᱢᱟ ᱚᱠᱟ ᱥᱮᱱ ᱦᱚᱸ ᱪᱟᱞᱟᱣ ᱦᱚᱸ ᱵᱟᱝᱟ᱾ ᱟᱨ ᱱᱚᱜᱼᱚᱭ ᱦᱚᱞᱟᱱᱟᱜ ᱵᱮᱞᱩᱱ ᱠᱚ, ᱟᱨ ᱱᱚᱜᱼᱚᱭ ᱪᱟ ᱠᱟᱹᱴᱤᱡ ᱵᱚᱱ ᱧᱩ ᱧᱚᱜᱟ᱾ ᱪᱟ ᱠᱟᱹᱴᱤᱡ ᱧᱩ ᱦᱩᱭ ᱯᱚᱨᱮ, ᱤᱱᱟᱹ ᱯᱚᱨᱮ ᱵᱚᱱ ᱮᱛᱚᱦᱚᱵᱟ ᱵᱞᱚᱜ᱾ ᱪᱚᱞᱚ᱾ ᱛᱚ ᱥᱟᱱᱟᱢ ᱠᱚ ᱱᱚᱰᱮ ᱱᱟᱦᱟᱜ ᱵᱟᱹᱦᱩᱭ ᱠᱤᱨᱤᱧ ᱜᱚᱫ ᱠᱮᱜᱼᱟ ᱱᱚᱜᱼᱚ ᱱᱚᱣᱟ ᱡᱤᱱᱡᱤᱨᱟ ᱠᱟᱴᱟ ᱨᱮᱱᱟᱜ᱾ ᱟᱨ ᱱᱚᱜᱼᱚ ᱪᱟ ᱫᱚᱦᱚ ᱠᱟᱱᱟ, ᱧᱩ ᱧᱚᱜ ᱟᱠᱚᱣᱟᱢ᱾ ᱟᱨ ᱧᱮᱞᱤᱧ ᱱᱟᱦᱟᱜ᱾ ᱱᱚᱰᱮ ᱜᱤᱞᱟᱥ ᱫᱚᱦᱚ ᱟᱠᱟᱱᱟ, ᱱᱚᱰᱮ ᱪᱟ ᱧᱩ ᱦᱩᱭᱩᱜᱼᱟ ᱱᱟᱦᱟᱜ ᱱᱚᱣᱟ ᱨᱮ᱾ ᱛᱮᱦᱮᱧ ᱫᱚ ᱤᱧᱟᱹᱜ ᱟᱨᱟᱜ ᱪᱟ ᱦᱟᱹᱴᱤᱧ᱾ ᱟᱨᱟᱜ ᱪᱟ ᱧᱩ ᱦᱩᱭᱩᱜᱼᱟ᱾ ᱦᱮᱲᱮᱢ ᱧᱚᱜ ᱜᱮᱭᱟ᱾ ᱟᱨ ᱚᱱᱟ ᱥᱟᱶ ᱛᱟᱨᱯᱚᱨᱮ ᱤᱱᱟᱹ ᱯᱚᱨᱮ ᱮᱛᱚᱦᱚᱵ ᱦᱩᱭᱩᱜᱼᱟ ᱵᱞᱚᱜ᱾ ᱵᱞᱚᱜ ᱨᱮ ᱛᱟᱦᱮᱸ ᱠᱚᱜ ᱯᱮ᱾ ᱪᱚᱞᱚ ᱵᱚᱱ᱾ ᱛᱚᱞ ᱢᱮ, ᱪᱟ ᱧᱩᱭᱟ᱾ ᱛᱚᱞ ᱢᱮ᱾ ᱭᱟ, ᱵᱟᱝ ᱛᱚᱞ ᱫᱚ ᱱᱚᱣᱟ ᱢᱤᱫᱴᱤᱡ ᱛᱤ ᱛᱮ ᱪᱟ ᱧᱩᱭᱟ᱾ ᱛᱚᱞ ᱜᱚᱫ ᱠᱟᱜ ᱵᱤᱱ᱾ ᱛᱚᱞ ᱢᱮ, ᱜᱟᱱᱟᱢ᱾ ᱛᱚ ᱥᱟᱱᱟᱢ ᱠᱚ ᱧᱩ ᱵᱟᱲᱟ ᱦᱩᱭᱱᱟ, ᱟᱹᱰᱤ ᱟᱨᱟᱢ ᱧᱚᱜ ᱵᱩᱡᱷᱟᱹᱣᱱᱟ᱾ ᱟᱨ ᱱᱤᱛᱚᱜ ᱫᱚ ᱱᱟᱦᱟᱜ ᱵᱟᱦᱨᱮ ᱨᱮᱱᱟᱜ ᱞᱳᱠᱮᱥᱚᱱ ᱠᱟᱹᱴᱤᱡ ᱞᱩ᱾ ᱥᱟᱱᱟᱢ ᱠᱚ ᱱᱤᱛᱚᱜ ᱫᱚ ᱱᱟᱦᱟᱜ ᱧᱩ ᱵᱟᱲᱟ ᱦᱩᱭᱱᱟ᱾ ᱵᱟᱦᱨᱮ ᱨᱮᱱᱟᱜ ᱞᱩᱠ ᱠᱟᱹᱴᱤᱡ ᱤᱧ ᱫᱮᱠᱷᱟᱣ ᱧᱚᱜ ᱟᱯᱮ, ᱪᱮᱫ ᱞᱮᱠᱟ ᱢᱮᱱᱟᱜ ᱟᱠᱟᱫᱼᱟ᱾ ᱪᱚᱞᱚ ᱵᱟᱦᱨᱮ ᱥᱮᱫ ᱜᱮ ᱵᱚ ᱩᱰᱩᱠ ᱞᱮᱱ ᱜᱮ᱾ ᱟᱨ ᱱᱚᱣᱟ ᱠᱚᱨᱮ ᱦᱩᱲᱩ ᱫᱚᱦᱚ ᱟᱠᱟᱱᱟ, ᱱᱚᱣᱟ ᱠᱚᱨᱮ ᱦᱚᱸ᱾ ᱟᱨ ᱤᱧ ᱢᱟ ᱱᱚᱜᱼᱚ ᱱᱚᱸᱰᱮ ᱢᱮᱱᱟᱜ ᱟᱠᱟᱫᱤᱧᱟ, ᱧᱮᱞ ᱫᱟᱲᱮᱭᱟᱹᱧᱟᱹ ᱯᱮ, ᱚᱸᱰᱮ ᱥᱟᱵ ᱟᱠᱟᱫ ᱟᱹᱧ᱾ ᱟᱨ ᱱᱤᱛᱚᱜ ᱫᱚ ᱱᱟᱦᱟᱜ ᱵᱟᱦᱨᱮ ᱥᱮᱫ ᱪᱟᱞᱟᱜ ᱦᱩᱭᱩᱜᱼᱟ᱾ ᱚᱦᱚ᱾ ᱛᱚ ᱥᱟᱱᱟᱢ ᱠᱚ ᱱᱚᱸᱰᱮ ᱥᱤᱛᱩᱝ ᱠᱟᱜ ᱟᱨ ᱱᱚᱸᱰᱮ ᱦᱩᱨᱤᱭᱮᱜᱼᱟ᱾ ᱟᱨ ᱟᱞᱮ ᱨᱮᱱ ᱜᱤᱫᱽᱨᱟᱹ ᱧᱮᱞ ᱠᱚᱣᱟ ᱯᱮ ᱛᱚ ᱟᱹᱰᱤ ᱱᱩᱠᱩ ᱛᱟᱨᱟ ᱮᱠ, ᱫᱩᱭ, ᱛᱤᱱ, ᱪᱟᱨ, ᱯᱟᱸᱪᱴᱤ ᱟᱠᱚ ᱱᱚᱸᱰᱮ ᱢᱮᱱᱟᱜ ᱟᱠᱟᱫ ᱠᱚᱣᱟ᱾ ᱦᱚᱯᱚᱱ ᱟᱠᱟᱱᱟ ᱠᱚ᱾ ᱢᱮᱫ ᱫᱚ ᱟᱹᱰᱤ ᱤᱭᱟᱹ ᱟᱠᱚᱣᱟ, ᱢᱮᱫ ᱫᱚ ᱟᱹᱰᱤ ᱯᱷᱩᱴᱟᱹ ᱟᱠᱚᱣᱟ᱾ ᱚᱦᱚ᱾ ᱱᱤᱛᱚᱜ ᱥᱤᱛᱩᱝ ᱨᱮ ᱛᱟᱦᱮᱱ ᱠᱚᱰᱨᱟ ᱵᱩᱡᱟ ᱵᱩᱡᱷᱟᱹᱜ ᱠᱟᱱᱟ᱾ ᱟᱨ ᱱᱩᱭ ᱪᱮᱫ ᱪᱷᱩᱴᱟᱹᱣ ᱠᱟᱱᱟ? ᱥᱟᱭᱠᱮᱞ, ᱥᱟᱭᱠᱮᱞ᱾ ᱚᱦᱚ, ᱜᱚᱬᱮᱥ ᱠᱚ ᱵᱮᱱᱟᱣ ᱠᱟᱫᱮᱭᱟ ᱩᱱᱤ᱾ ᱩᱱᱠᱩ ᱦᱚᱯᱚᱱ ᱦᱚᱯᱚᱱ ᱜᱤᱫᱽᱨᱟᱹ ᱛᱟᱞᱮ ᱠᱚ, ᱩᱱᱠᱩ ᱠᱚ ᱵᱮᱱᱟᱣ ᱠᱟᱫᱮᱭᱟ ᱜᱚᱬᱮᱥ᱾ ᱟᱹᱰᱤ ᱱᱟᱯᱟᱭ ᱜᱮ ᱧᱮᱞᱚᱜ ᱠᱟᱱᱟ, ᱪᱮᱫ ᱦᱚᱸ ᱠᱟᱱᱟ᱾ ᱪᱚᱞᱚ, ᱵᱟᱦᱨᱮ ᱥᱮᱱ ᱱᱟᱜ᱾ ᱛᱚ ᱥᱟᱱᱟᱢ ᱠᱚ, ᱱᱚᱜᱼᱚ ᱱᱚᱰᱮ ᱩᱱᱤ ᱥᱮᱛᱟ ᱫᱚ, ᱥᱮᱛᱟ ᱱᱟᱦᱟᱜ ᱤᱭᱟᱹ ᱜᱚᱫ ᱟᱠᱟᱱᱟ ᱛᱮᱦᱮᱧ ᱫᱚ ᱱᱟᱦᱟᱜ᱾ ᱦᱚᱞᱟ ᱠᱚ ᱢᱟᱜᱽ ᱠᱚ ᱵᱚᱸᱜᱟᱜ ᱠᱟᱱ ᱛᱟᱦᱮᱸᱫ, ᱚᱱᱟ ᱨᱮᱱᱟᱜ ᱱᱚᱜᱼᱚᱭ ᱥᱚᱲᱮ ᱠᱚ ᱮᱢ ᱠᱟᱫᱮᱭᱟ᱾ ᱟᱨ ᱛᱮᱦᱮᱧ ᱫᱚ ᱱᱟᱦᱟᱜ ᱟᱹᱰᱤ ᱡᱳᱨ ᱫᱚᱢᱮ ᱪᱷᱩᱴᱟᱹᱣ ᱠᱟᱱᱟ᱾ ᱟᱨ ᱱᱚᱣᱟ ᱠᱚᱨᱮ ᱫᱚ ᱛᱤᱠᱤ ᱦᱩᱲᱩ ᱠᱟᱱ ᱛᱟᱞᱮᱭᱟ᱾ ᱟᱨ ᱚᱸᱰᱮ ᱱᱟᱦᱟᱜ ᱵᱟᱹᱦᱩ ᱱᱟᱦᱟᱜ ᱫᱟᱠᱟᱭ ᱪᱚᱸᱫᱟ ᱟᱠᱟᱜᱼᱟ᱾ ᱟᱨ ᱱᱩᱭ ᱢᱟ ᱪᱟᱦᱟ ᱞᱟᱹᱜᱤᱫ ᱨᱟᱜᱮᱜᱼᱟ, ᱵᱟᱞᱮ ᱮᱢ ᱠᱟᱫᱮᱭᱟ᱾ ᱫᱟᱠᱟ ᱵᱟᱭ ᱡᱚᱢᱮᱜᱼᱟ, ᱪᱟᱦᱟ ᱧᱩ᱾ ᱚ, ᱫᱟᱠᱟ ᱵᱟᱭ ᱡᱚᱢᱮᱜᱼᱟ᱾ ᱡᱚᱢ ᱢᱮ, ᱡᱚᱢ ᱢᱮ᱾ ᱛᱚ ᱧᱮᱞᱮᱫ ᱟᱹᱧ ᱦᱟᱸᱜ, ᱟᱨ ᱱᱚᱝᱠᱟ ᱞᱳᱜ ᱧᱮᱞᱚᱜ ᱠᱟᱱ ᱛᱟᱞᱮᱭᱟ, ᱱᱚᱣᱟ ᱯᱮ ᱧᱮᱞᱮᱫ ᱜᱮᱭᱟ᱾ ᱱᱚᱜᱼᱚ ᱱᱚᱝᱠᱟ ᱱᱟᱦᱟᱜ ᱵᱮᱥ ᱴᱷᱤᱠ, ᱢᱟᱱᱮ, ᱟᱵᱚ ᱥᱤᱛᱩᱝ ᱵᱟᱡᱟᱣ ᱧᱚᱜ ᱞᱮᱱᱜᱮ, ᱤᱱᱟᱹ ᱯᱚᱨᱮ ᱱᱟᱦᱟᱜ ᱛᱩᱯᱩ ᱦᱩᱭᱩᱜᱼᱟ᱾ ᱟᱨ ᱵᱟᱹᱦᱩ ᱜᱮ ᱱᱟᱦᱟᱜ ᱫᱟᱜ ᱮ ᱟᱹᱜᱩᱭᱟᱹᱧᱟ᱾ ᱤᱧ ᱫᱚ ᱵᱟᱹᱧ ᱟᱹᱜᱩᱭᱟ᱾ ᱵᱟᱢ ᱟᱹᱜᱩᱭᱟ? ᱪᱮᱫ ᱟᱹᱜᱩᱭᱟᱢ? ᱤᱧ ᱫᱚ ᱜᱟᱰᱟ ᱪᱟᱞᱟᱜ ᱵᱤᱱ, ᱜᱟᱰᱟ ᱥᱩᱨ ᱨᱮ ᱢᱮᱱᱟᱜᱼᱟ, ᱤᱧ ᱢᱟᱨᱟᱝ ᱜᱟᱰᱟ ᱵᱟᱹᱧ ᱪᱟᱞᱟᱣ ᱫᱟᱲᱮᱭᱟᱜᱼᱟ᱾ ᱪᱮᱫᱟᱜ? ᱵᱟᱹᱧ ᱪᱟᱞᱟᱜᱼᱟ, ᱚᱸᱰᱮ ᱟᱹᱛᱩ ᱟᱹᱧ᱾ ᱟᱢ ᱫᱚᱢ ᱪᱟᱞᱟᱜᱼᱟ᱾ ᱯᱟᱭᱨᱟ ᱤᱧ ᱪᱟᱞᱟᱜ ᱠᱟᱱᱟ᱾ ᱦᱮᱸ, ᱪᱟᱞᱟᱜ ᱟᱢ᱾ ᱟᱨ ᱫᱚ ᱚᱱᱛᱮ ᱨᱮ ᱢᱮᱱᱟᱜ ᱠᱟᱫᱮᱭᱟ, ᱟᱨ ᱤᱧ ᱫᱚ ᱦᱟᱸᱜ ᱱᱤᱛᱚᱜ ᱫᱩᱲᱩᱵ ᱧᱚᱜ ᱠᱟᱛᱮᱫ ᱠᱚᱜ ᱵᱟᱲᱟ ᱠᱚᱣᱟᱹᱧ᱾ ᱛᱚ ᱥᱟᱱᱟᱢ ᱠᱚ, ᱟᱨ ᱦᱚᱞᱟ ᱫᱚ ᱱᱟᱦᱟᱜ ᱚᱱᱛᱮ ᱨᱮ ᱮᱱᱮᱡ ᱦᱩᱭᱩᱜ ᱠᱟᱱ ᱛᱟᱦᱮᱸᱫ, ᱟᱨ ᱤᱧ ᱫᱚ ᱱᱟᱦᱟᱜ ᱱᱚᱛᱮ ᱪᱟᱞᱟᱜ ᱠᱟᱱᱟ᱾ ᱦᱮᱸ, ᱠᱚᱲᱟ ᱠᱚᱠᱚ ᱚᱱᱟ ᱠᱚᱨᱮ ᱠᱚ ᱛᱤᱸᱜᱩ ᱡᱟᱣᱨᱟ ᱟᱠᱟᱱᱟ᱾ ᱪᱟᱞᱟᱣ ᱦᱩᱭᱩᱜ ᱠᱟᱱ ᱜᱮᱭᱟ᱾ ᱟᱞᱮ ᱨᱮᱱ ᱠᱚᱲᱟ ᱠᱚ ᱚᱸᱰᱮ ᱠᱚ ᱛᱤᱸᱜᱩ ᱡᱟᱣᱨᱟ ᱟᱠᱟᱱᱟ, ᱧᱮᱞᱮᱫ ᱠᱚ ᱛᱟᱞᱮᱭᱟ ᱯᱮ ᱟᱹᱰᱤ ᱠᱚᱲᱟ᱾ ᱟᱨ ᱚᱸᱰᱮ ᱠᱚ ᱦᱟᱺᱰᱤ ᱵᱚᱲᱮᱡ ᱠᱚ ᱪᱷᱩᱴᱟᱹᱣ ᱠᱟᱱᱟ᱾ ᱟᱨ ᱱᱩᱭ ᱫᱚ ᱱᱟᱦᱟᱜ ᱠᱚᱲᱟ᱾ ᱦᱚᱸ, ᱦᱚᱸ᱾ ᱟᱹᱪᱩᱨᱮᱜ ᱟᱹᱧ, ᱧᱮᱞᱤᱧ ᱯᱮ᱾ ᱪᱮᱫ ᱠᱟᱱᱟᱭ ᱟᱹᱪᱩᱨᱮᱜᱼᱟ? ᱦᱚᱸ, ᱟᱢ ᱭᱟ, ᱟᱢᱟᱜ ᱧᱩᱛᱩᱢ ᱪᱮᱫ ᱭᱟ? ᱟᱢᱟᱜ ᱧᱩᱛᱩᱢ ᱪᱮᱫ? ᱮᱥ ᱮᱥ ᱢᱟᱨᱟᱱᱰᱤ᱾ ᱦᱮᱸ, ᱩᱱᱤ, ᱟᱢᱟᱜ ᱧᱩᱛᱩᱢ? ᱢᱤᱥᱴᱟᱨ ᱥᱤᱵ ᱠᱩᱢᱟᱨ᱾ ᱦᱚᱸ, ᱢᱤᱥᱴᱟᱨ ᱥᱤᱵ ᱠᱩᱢᱟᱨ᱾ ᱟᱨ ᱱᱩᱭ ᱫᱚ ᱱᱟᱦᱟᱜ ᱡᱚ ᱵᱟᱲᱟᱭ ᱜᱮᱭᱟ ᱯᱮ᱾ ᱱᱩᱭᱟᱜ ᱢᱟ ᱵᱷᱩᱞᱟ, ᱡᱟᱹᱥᱛᱤ ᱵᱷᱩᱞ ᱠᱟᱜᱼᱟᱭ᱾ ᱟᱨ ᱦᱟᱺᱰᱤ ᱱᱟᱜ ᱚᱸᱰᱮ ᱠᱚ ᱪᱟᱞᱟᱣ ᱠᱚ ᱪᱷᱩᱴᱟᱹᱣ ᱠᱟᱱᱟ᱾ ᱦᱟᱺᱰᱤ ᱠᱚ ᱧᱩᱭᱟ᱾ ᱦᱟᱺᱰᱤ ᱞᱮ ᱧᱩᱭ ᱞᱟᱹᱜᱤᱫ, ᱚᱱᱟ ᱪᱟᱠᱷᱱᱟ ᱞᱮ ᱪᱟᱠᱷᱱᱟ ᱠᱚᱠᱚ ᱟᱹᱜᱩ ᱠᱟᱜᱼᱟ᱾ ᱪᱟᱞᱟᱣ ᱞᱮᱱ ᱜᱮᱵᱚᱱ ᱫᱚᱠᱟᱱ ᱥᱮᱫ᱾ ᱚᱱᱟ ᱠᱚ ᱡᱚᱢ ᱵᱟᱲᱟ ᱦᱩᱭᱩᱜᱼᱟ᱾ ᱟᱨ ᱱᱤᱛᱚᱜ ᱫᱚ ᱱᱟᱜ ᱥᱟᱱᱟᱢ ᱠᱚ ᱨᱩᱣᱟᱹᱲ ᱦᱩᱭᱮᱱᱟ᱾ ᱟᱨ ᱨᱩᱣᱟᱹᱲ ᱦᱩᱭ ᱯᱚᱨᱮ ᱱᱩᱠᱩ ᱱᱚᱰᱮ ᱟᱞᱮᱨᱮᱱ ᱢᱩᱴᱤ ᱚᱸᱰᱮ ᱜᱤᱛᱤᱡ ᱠᱟᱱᱟᱭ ᱟᱨ ᱩᱱᱤ ᱫᱚ ᱱᱟᱜ ᱵᱟᱡᱟᱣ ᱠᱟᱱ ᱛᱟᱞᱮᱭᱟ᱾ ᱛᱚ ᱥᱟᱱᱟᱢ ᱠᱚ ᱫᱩᱥᱨᱟᱹ ᱫᱷᱟᱣ ᱚᱸᱰᱮ ᱥᱟᱱᱟᱢ ᱠᱚ ᱵᱟᱹᱦᱩ ᱫᱚ ᱱᱟᱜ ᱫᱩᱥᱨᱟᱹ ᱫᱷᱟᱣ ᱪᱟᱭ ᱞᱚᱞᱚᱭᱮᱫᱼᱟ ᱟᱭᱳ ᱞᱟᱹᱜᱤᱫ᱾ ᱱᱚᱜᱼᱚ ᱱᱚᱰᱮ ᱜᱤᱞᱟᱹᱥ ᱠᱚ ᱫᱚᱦᱚ ᱴᱷᱤᱠ ᱠᱟᱜᱼᱟ᱾ ᱱᱚᱜᱼᱚᱭ ᱞᱚᱞᱚ ᱦᱩᱭᱩᱜ ᱠᱟᱱᱟ᱾ ᱱᱚᱜᱼᱚᱭ ᱛᱚᱨᱟ᱾ ᱟᱨ ᱫᱟᱠᱟ ᱠᱚ ᱱᱟᱦᱟᱜ ᱫᱟᱜ ᱛᱮᱫ ᱜᱮ ᱵᱟᱥᱟᱝ ᱠᱟᱱᱟ᱾ ᱟᱨ ᱧᱮᱞ ᱦᱩᱭᱩᱜ ᱠᱟᱱᱟ ᱚᱠᱟ ᱥᱮᱫ ᱪᱟᱞᱟᱣ ᱦᱩᱭᱩᱜ ᱠᱷᱟᱱ ᱫᱚ ᱫᱟᱬᱟᱱ ᱠᱚ, ᱛᱚ ᱧᱮᱞ ᱦᱩᱭᱩᱜᱼᱟ᱾ ᱵᱟᱠᱷᱟᱱ ᱫᱚ ᱚᱲᱟᱜ ᱨᱮᱱᱟᱜ ᱜᱮ ᱱᱟᱦᱟᱜ ᱤᱧ ᱵᱞᱚᱜᱟ᱾ ᱟᱨ ᱢᱩᱪᱟᱹᱫ ᱠᱟᱜ ᱟᱹᱧ ᱱᱟᱦᱟᱜ᱾ ᱥᱟᱱᱟᱢ ᱠᱚ ᱚᱸᱰᱮ ᱡᱚᱢ ᱞᱟᱹᱜᱤᱫ ᱞᱮ ᱱᱟᱦᱟᱜ ᱫᱚᱭ ᱵᱚᱨᱟ, ᱟᱨ ᱤᱱᱟᱹ ᱯᱚᱨᱮ ᱱᱟᱦᱟᱜ ᱛᱩᱯᱩ ᱦᱩᱭᱩᱜᱼᱟ᱾ ᱚᱸᱰᱮ ᱧᱮᱞ ᱯᱮ ᱵᱟᱹᱦᱩ ᱪᱷᱩᱴᱟᱹᱣ ᱠᱟᱱᱟ᱾ ᱱᱚᱣᱟ ᱫᱚ ᱢᱚᱴᱚᱨ ᱟᱹᱞᱩ, ᱟᱨ ᱱᱚᱸᱰᱮ ᱫᱚ ᱱᱟᱦᱟᱜ ᱫᱚᱭ ᱵᱚᱨᱟ, ᱟᱨ ᱦᱟᱱᱟ ᱦᱟᱸᱰᱮ ᱢᱮᱱᱟᱜ ᱟᱠᱟᱫᱼᱟ, ᱦᱟᱱᱟ ᱦᱟᱸᱰᱮ ᱡᱚ ᱟᱵᱚᱣᱟᱜ ᱱᱚᱣᱟ ᱥᱮᱣ ᱠᱚ ᱟᱨ ᱯᱮᱸᱭᱟᱡᱽ ᱠᱚ, ᱟᱨ ᱱᱩᱭ ᱡᱚᱢ ᱞᱟᱹᱜᱤᱫ ᱪᱷᱟᱹᱱᱤᱭᱟᱹ ᱪᱟᱵᱟ ᱟᱠᱟᱱᱟᱭ᱾ ᱡᱚᱢ ᱦᱩᱭᱩᱜᱼᱟ, ᱟᱹᱜᱩ ᱛᱚᱨᱟ ᱞᱮᱫ ᱟᱹᱧ ᱡᱚᱞᱠᱷᱤᱭᱟ ᱞᱟᱹᱜᱤᱫ᱾ ᱛᱚ ᱪᱚᱞᱚ, ᱡᱚᱢ ᱦᱩᱭᱩᱜ ᱛᱟᱵᱚᱱ, ᱛᱩᱯᱩᱱ ᱵᱚᱱ, ᱛᱩᱯᱩᱱᱟ, ᱤᱱᱟᱹ ᱯᱚᱨᱮ ᱫᱟᱠᱟ ᱵᱚᱱ ᱡᱚᱢᱟ᱾ ᱪᱚᱞᱚ᱾ ᱛᱟᱭᱱᱚᱢ ᱛᱮ ᱛᱩᱯᱩᱱᱟ᱾ ᱛᱚ ᱥᱟᱱᱟᱢ ᱠᱚ ᱡᱚᱢ ᱵᱟᱲᱟ ᱦᱩᱭᱱᱟ ᱱᱟᱦᱟᱜ, ᱟᱨ ᱱᱤᱛᱚᱜ ᱫᱚ ᱱᱟᱦᱟᱜ ᱛᱩᱯᱩ ᱦᱩᱭᱩᱜᱼᱟ᱾ ᱟᱨ ᱪᱚᱞᱚ ᱵᱚᱱ ᱪᱟᱞᱟᱣ ᱞᱮᱱ ᱜᱮ ᱛᱩᱯᱩᱱ᱾ ᱛᱚ ᱥᱟᱱᱟᱢ ᱠᱚ ᱛᱩᱯᱩ ᱦᱩᱭᱱᱟ ᱱᱤᱛᱚᱜ ᱫᱚ, ᱟᱨ ᱱᱤᱛᱚᱜ ᱫᱚ ᱱᱟᱦᱟᱜ ᱪᱮᱧᱡᱚᱜ ᱦᱩᱭᱩᱜ ᱠᱟᱱᱟ᱾ ᱛᱚ ᱥᱟᱱᱟᱢ ᱠᱚ ᱪᱮᱧᱡᱽ ᱦᱩᱭ ᱟᱠᱟᱱᱟ, ᱟᱨ ᱱᱤᱛᱚᱜ ᱫᱚ ᱱᱟᱦᱟᱜ ᱫᱟᱠᱟ ᱡᱚᱢ ᱦᱩᱭᱩᱜᱼᱟ᱾ ᱟᱨ ᱫᱟᱠᱟ ᱡᱚᱢ ᱦᱩᱭ ᱯᱚᱨᱮ ᱟᱨ ᱱᱟᱦᱟᱜ ᱪᱮᱫ ᱵᱞᱚᱜ ᱱᱟᱦᱟᱜ, ᱟᱨ ᱪᱮᱫ ᱱᱟᱦᱟᱜ ᱤᱧ ᱫᱟᱬᱟᱱᱟ ᱚᱱᱛᱮ ᱠᱚ ᱫᱮᱠᱷᱟᱣ ᱟᱯᱮᱭᱟᱹᱧ᱾ ᱟᱨ ᱥᱤᱱᱤ ᱟᱵᱚ ᱤᱭᱟᱹ ᱧᱮᱞ ᱵᱚᱱ ᱪᱟᱞᱟᱜᱼᱟ, ᱵᱷᱤᱭᱩ ᱧᱮᱞ ᱠᱟᱹᱴᱤᱡ, ᱟᱨ ᱟᱞᱮᱭᱟᱜ ᱞᱳᱠᱟᱞ ᱵᱷᱤᱭᱩ᱾ ᱟᱨ ᱡᱩᱫᱤ ᱯᱮ ᱠᱩᱥᱤᱭᱟᱜᱼᱟ ᱛᱚᱵᱮ ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ᱾ ᱪᱚᱞᱚ ᱵᱚᱱ ᱫᱟᱠᱟ ᱵᱚᱱ ᱡᱚᱢ ᱞᱮᱜᱮ᱾ ᱛᱚ ᱥᱟᱱᱟᱢ ᱠᱚ ᱱᱚᱜᱼᱚ ᱱᱚᱣᱟ ᱦᱟᱸᱜ ᱱᱤᱛᱚᱜ ᱫᱚ ᱦᱟᱸᱜ ᱨᱚᱦᱚᱲ ᱫᱟᱠᱟ ᱠᱟᱱᱟ, ᱟᱨ ᱱᱚᱰᱮ ᱫᱚ ᱱᱟᱦᱟᱜ ᱪᱮᱫ ᱰᱟᱹᱞᱤ, ᱟᱹᱞᱩ ᱠᱚ, ᱵᱮᱸᱜᱟᱲ ᱠᱚ, ᱟᱨ ᱱᱚᱣᱟ ᱨᱮᱦᱚᱸ ᱱᱟᱦᱟᱜ ᱵᱟᱨᱭᱟ ᱡᱟᱭᱜᱟ ᱨᱮ ᱟᱹᱜᱩ ᱠᱟᱱᱟ᱾ ᱟᱨ ᱪᱚᱞᱚ ᱵᱚᱱ ᱡᱚᱢ ᱨᱮᱜᱮ ᱮᱛᱚᱦᱚᱵ ᱞᱮᱜᱮ ᱵᱚᱱ, ᱤᱱᱟᱹ ᱯᱚᱨᱮ ᱵᱚᱱ ᱵᱞᱚᱜ ᱵᱚᱱ ᱥᱴᱟᱨᱴᱟ᱾ ᱛᱚ ᱥᱟᱱᱟᱢ ᱠᱚ ᱛᱚ ᱫᱟᱠᱟ ᱠᱚ ᱡᱚᱢ ᱵᱟᱲᱟ ᱦᱩᱭᱱᱟ, ᱟᱨ ᱱᱤᱛᱚᱜ ᱫᱚ ᱱᱟᱦᱟᱜ ᱠᱟᱹᱴᱤᱡ ᱪᱟᱞᱟᱜ ᱟᱵᱚᱱ ᱱᱟᱦᱟᱜ ᱵᱷᱤᱭᱩ ᱧᱮᱞ ᱠᱟᱹᱴᱤᱡ᱾ ᱵᱷᱤᱭᱩ ᱠᱚ ᱚᱱᱛᱮ ᱠᱚ ᱫᱟᱬᱟ ᱵᱟᱲᱟ ᱠᱟᱛᱮ, ᱵᱷᱤᱭᱩ ᱠᱚᱯᱮ ᱧᱮᱞ ᱵᱟᱲᱟ ᱠᱟᱛᱮ, ᱤᱱᱟᱹ ᱯᱚᱨᱮ ᱱᱟᱦᱟᱜ ᱧᱮᱞ ᱦᱩᱭᱩᱜᱼᱟ᱾ ᱟᱨ ᱵᱟᱠᱷᱟᱱ ᱫᱚ ᱱᱟᱦᱟᱜ ᱵᱞᱚᱜ ᱢᱩᱪᱟᱹᱫ ᱦᱩᱭᱩᱜᱼᱟ᱾ ᱛᱟᱦᱮᱸ ᱠᱚᱜ ᱯᱮ ᱵᱞᱚᱜ ᱨᱮᱫᱚ᱾ ᱪᱚᱞᱚ ᱵᱚᱱ ᱪᱟᱞᱟᱣ ᱞᱮᱱ ᱜᱮ᱾ ᱛᱚ ᱥᱟᱱᱟᱢ ᱠᱚ ᱱᱤᱛᱚᱜ ᱫᱚ ᱱᱟᱦᱟᱜ ᱤᱧ ᱦᱮᱡ ᱜᱚᱫ ᱟᱠᱟᱱᱟ ᱞᱳᱠᱮᱥᱚᱱ ᱛᱮ, ᱚᱱᱟ ᱞᱳᱠᱮᱥᱚᱱ ᱛᱮ᱾ ᱟᱨ ᱱᱚᱛᱮ ᱯᱮ ᱧᱮᱞ ᱫᱟᱲᱮᱭᱟᱜ ᱠᱟᱱᱟ, ᱱᱚᱣᱟ ᱠᱚᱨᱮ ᱫᱟᱨᱮ ᱪᱮᱫ ᱞᱮᱠᱟ ᱧᱮᱞᱚᱜ ᱠᱟᱱᱟ, ᱱᱟᱯᱟᱭ ᱜᱮᱛᱚ᱾ ᱟᱨ ᱧᱮᱞ ᱯᱮ, ᱟᱞᱮ ᱪᱤᱢᱱᱤ ᱚᱱᱟ ᱥᱮᱫ ᱛᱮ ᱫᱟᱱᱟᱝ ᱠᱟᱱᱟ, ᱵᱟᱠᱷᱟᱱ ᱫᱚᱯᱮᱧ ᱫᱮᱠᱷᱟᱣ ᱠᱮᱯᱮᱭᱟ, ᱱᱚᱣᱟ ᱟᱹᱰᱤ ᱱᱟᱯᱟᱭ ᱜᱮ ᱧᱮᱞᱚᱜᱼᱟ᱾ ᱟᱨ ᱱᱚᱛᱮ ᱧᱮᱞ ᱯᱮ, ᱠᱚᱞᱮᱡᱽ ᱠᱚ ᱟᱹᱰᱤ ᱱᱟᱯᱟᱭ ᱜᱮ ᱢᱮᱱᱟᱜ ᱟᱠᱟᱫᱼᱟ, ᱡᱚᱛᱚ ᱜᱮ ᱱᱟᱦᱟᱜ ᱱᱟᱯᱟᱭ ᱜᱮᱭᱟ᱾ ᱟᱨ ᱱᱚᱛᱮ ᱡᱚᱛᱚ ᱠᱳᱢᱯᱟᱱᱤ ᱠᱟᱱ ᱛᱟᱞᱮ᱾ ᱟᱨ ᱱᱚᱣᱟ ᱠᱚᱨᱮ ᱫᱚ ᱱᱟᱦᱟᱜ ᱢᱟᱲᱟᱝ ᱰᱤᱰᱷᱟᱹᱲᱤᱡ ᱛᱤᱭᱳᱜ ᱠᱚᱞᱮ ᱦᱤᱡᱩᱜᱼᱟ᱾ ᱟᱨ ᱚᱱᱟ ᱨᱮᱫᱚ ᱰᱤᱰᱷᱟᱹᱲᱤᱡ ᱡᱚ ᱠᱟᱱᱟ ᱱᱟᱦᱟᱜ, ᱠᱤᱱᱛᱩ ᱟᱫᱚ ᱵᱚᱛᱚᱨ ᱜᱤᱧ ᱵᱩᱡᱷᱟᱹᱣᱮᱫᱼᱟ, ᱪᱮᱫᱟᱜ ᱥᱮ ᱚᱸᱰᱮ ᱱᱟᱦᱟᱜ ᱰᱤᱰᱷᱟᱹᱲᱤᱡ ᱡᱚ ᱠᱟᱱᱟ, ᱟᱫᱚ ᱰᱤᱰᱷᱟᱹᱲᱤᱡ ᱫᱟᱨᱮ ᱠᱟᱱᱟ᱾ ᱵᱚᱛᱚᱨ ᱜᱮ ᱵᱩᱡᱷᱟᱹᱜ ᱠᱟᱱᱟ, ᱪᱮᱫᱟᱜ ᱥᱮ ᱡᱷᱟᱹᱞᱠᱩᱡ ᱠᱚᱠᱚ ᱛᱟᱦᱮᱱᱟ, ᱡᱷᱟᱹᱞᱠᱩᱡ ᱢᱟᱱᱮ ᱵᱤᱧ ᱯᱤᱧ ᱠᱚ ᱛᱟᱦᱮᱸ ᱠᱚᱜᱼᱟ ᱠᱚ, ᱚᱱᱟ ᱠᱷᱟᱹᱛᱤᱨ ᱱᱚᱰᱮ ᱱᱟᱦᱟᱜ ᱵᱟᱹᱧ ᱵᱚᱞᱚᱱ ᱠᱟᱱᱟ᱾ ᱟᱨ ᱱᱚᱛᱮ ᱠᱷᱚᱡ ᱧᱮᱞ ᱯᱮ, ᱪᱟᱸᱫᱚ ᱛᱤᱱᱟᱹᱜ ᱪᱚᱨᱚᱠᱮ ᱧᱮᱞᱚᱜ ᱠᱟᱱᱟ, ᱧᱮᱞ ᱯᱮ᱾ ᱟᱨ ᱟᱨ ᱱᱚᱜᱼᱚᱭ ᱵᱷᱤᱭᱩ ᱢᱟᱯᱮ ᱟᱞᱮ ᱥᱮᱫᱟᱜ ᱢᱟᱯᱮ ᱧᱮᱞ ᱠᱮᱜᱼᱟ ᱱᱚᱜᱼᱚ ᱱᱚᱝᱠᱟ᱾ ᱟᱨ ᱱᱤᱛᱚᱜ ᱫᱚ ᱦᱟᱸᱜ ᱚᱲᱟᱜ ᱥᱮᱫ ᱜᱮ ᱪᱟᱞᱟᱣ ᱦᱩᱭᱩᱜᱼᱟ, ᱟᱨ ᱞᱚᱜᱚᱱ ᱥᱟᱺᱦᱤᱡ ᱜᱮ ᱪᱟᱞᱟᱣ ᱦᱩᱭᱩᱜᱼᱟ᱾ ᱟᱨ ᱪᱚᱞᱚ ᱵᱚᱱ ᱥᱮᱴᱮᱨ ᱞᱮᱱ ᱜᱮ ᱚᱲᱟᱜ᱾ ᱛᱚ ᱥᱟᱱᱟᱢ ᱠᱚ, ᱟᱨ ᱦᱮᱡ ᱦᱩᱭᱱᱟ ᱱᱤᱛᱚᱜ ᱫᱚ ᱱᱟᱦᱟᱜ ᱦᱟᱸᱰᱮ ᱟᱵᱚ ᱵᱷᱤᱭᱩ ᱯᱮ ᱧᱮᱞ ᱠᱮᱜᱼᱟ, ᱱᱟᱯᱟᱭ ᱧᱚᱜᱟᱜ ᱵᱷᱤᱭᱩ᱾ ᱟᱨ ᱱᱤᱛᱚᱜ ᱫᱚ ᱱᱟᱦᱟᱜ ᱞᱮ ᱱᱚᱰᱮ ᱵᱟᱹᱦᱩ ᱱᱚᱰᱮ ᱜᱮᱫ ᱮ ᱩᱛᱩ ᱪᱚᱸᱫᱟᱭ ᱞᱟᱹᱜᱤᱫ ᱮ ᱱᱟᱦᱟᱜ᱾ ᱟᱨ ᱱᱚᱰᱮ ᱜᱮᱫ ᱡᱟᱣᱨᱟ ᱠᱟᱜᱼᱟ᱾ ᱟᱨ ᱱᱚᱰᱮ ᱜᱮ ᱱᱟᱦᱟᱜ ᱵᱞᱚᱜ ᱫᱚᱧ ᱢᱩᱪᱟᱹᱫᱮᱜᱼᱟ᱾ ᱟᱨ ᱡᱩᱫᱤ ᱯᱮ ᱠᱩᱥᱤᱭᱟᱜ ᱠᱟᱱᱟ, ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ᱾ ᱟᱨ ᱢᱩᱪᱟᱹᱫ ᱚᱠᱛᱚ ᱨᱮ ᱟᱹᱞᱤᱧ ᱯᱟᱦᱴᱟ ᱠᱷᱚᱱ ᱜᱚᱰ ᱡᱚᱦᱟᱨ᱾ ᱢᱟ ᱛᱚᱵᱮ, ᱵᱟᱭ ᱵᱟᱭ, ᱱᱮᱠᱥᱴ ᱵᱷᱤᱰᱤᱭᱳ ᱛᱟᱺᱜᱤ ᱯᱮ᱾